ᱚᱱᱟ ᱫᱟᱫᱟᱜᱤᱨᱤ ᱨᱮᱭᱟᱜ ᱪᱤᱱᱦᱟᱹ ᱫᱚᱠᱚ ᱵᱟᱹᱜᱤ ᱦᱚᱴᱚ ᱠᱟᱣᱫᱟ᱾ ᱱᱚᱜᱼᱚᱭ ᱱᱚᱰᱮ ᱠᱚ ᱜᱟᱰᱞᱟ ᱦᱚᱴᱚ ᱠᱟᱜᱼᱟ, JCB ᱠᱚ ᱜᱟᱰᱞᱟ ᱦᱚᱴᱚ ᱠᱟᱜᱼᱟ᱾ ᱚᱱᱟ ᱡᱮ ᱛᱮᱦᱮᱧ BCDC ᱨᱮᱱ ᱪᱮᱭᱟᱨᱢᱮᱱ, ᱩᱱᱤ ᱪᱮᱭᱟᱨᱢᱮᱱ ᱫᱚ ᱱᱚᱰᱮᱱᱤᱡ ᱦᱚᱲ ᱵᱟᱝ ᱠᱟᱱᱟᱭ, ᱯᱩᱞᱤᱢᱟᱨᱤ ᱨᱮᱱ ᱦᱚᱲ ᱠᱟᱱᱟᱭ᱾ ᱵᱷᱩᱞ ᱵᱚᱥᱚᱛ ᱛᱮ ᱚᱸᱰᱮ ᱪᱮᱭᱟᱨᱢᱮᱱ ᱠᱚ ᱵᱮᱱᱟᱣ ᱠᱟᱫᱮᱭᱟ᱾ ᱡᱚᱦᱟᱨ ᱜᱮ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱟᱛᱟᱝ ᱫᱟᱨᱟᱢ ᱮᱫ ᱵᱚᱱ ᱠᱟᱱᱟ᱾ ᱟᱨ ᱛᱮᱦᱮᱧᱟᱜ ᱵᱷᱤᱰᱤᱭᱳ ᱨᱮ ᱛᱷᱚᱲᱟ ᱜᱟᱱ ᱵᱚᱱ ᱜᱟᱯᱟᱞ ᱢᱟᱨᱟᱣᱟ ᱱᱚᱣᱟ ᱥᱟᱱᱛᱟᱲ ᱠᱚᱢᱮᱰᱤ ᱵᱤᱥᱚᱭ ᱛᱮ, ᱡᱟᱦᱟᱸ ᱫᱚ ᱛᱮᱦᱮᱧ ᱯᱟᱹᱦᱤᱞ ᱱᱚᱣᱟ ᱵᱷᱤᱰᱤᱭᱳ ᱯᱮ ᱧᱮᱞ ᱠᱮᱫᱟ ᱟᱨ ᱱᱚᱣᱟ ᱵᱷᱤᱰᱤᱭᱳ ᱧᱮᱞ ᱠᱟᱛᱮ ᱯᱮ ᱵᱩᱡᱷᱟᱹᱣ ᱠᱟᱱ ᱜᱮᱭᱟ ᱡᱮ ᱛᱮᱦᱮᱧᱟᱜ ᱜᱟᱯᱟᱞ ᱢᱟᱨᱟᱣ ᱪᱮᱫ ᱞᱮᱠᱟᱱᱟᱜ ᱠᱟᱱᱟ ᱢᱮᱱᱛᱮ᱾ ᱛᱚᱵᱮ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜ ᱠᱟᱱᱟ, ᱛᱮᱦᱮᱧ ᱱᱚᱣᱟ ᱥᱟᱱᱛᱟᱲ ᱠᱚᱞᱚᱱᱤ ᱡᱟᱦᱟᱸ ᱫᱚ ᱢᱮᱱᱟᱜᱼᱟ, ᱥᱟᱱᱛᱟᱲ ᱠᱚᱞᱚᱱᱤ ᱨᱮ ᱥᱤᱨᱟᱢᱯᱩᱨ ᱢᱟ ᱡᱚᱛᱚ ᱦᱚᱲ ᱵᱚᱱ ᱵᱟᱲᱟᱭ ᱜᱮᱭᱟ, ᱯᱨᱟᱭ ᱞᱮᱠᱟ ᱦᱚᱲ ᱥᱤᱨᱟᱢᱯᱩᱨ ᱵᱚᱱ ᱵᱟᱲᱟᱭ ᱜᱮᱭᱟ, ᱥᱤᱨᱟᱢᱯᱩᱨ ᱢᱮᱱᱟᱜᱼᱟ᱾ ᱢᱮᱱᱠᱷᱟᱱ ᱥᱤᱨᱟᱢᱯᱩᱨ ᱨᱮᱜᱮ ᱡᱟᱦᱟᱸ ᱫᱚ ᱢᱚᱨᱱᱤᱝ ᱥᱴᱟᱨ ᱠᱞᱟᱵᱽ ᱨᱮᱭᱟᱜ ᱡᱟᱦᱟᱸ ᱫᱚ ᱵᱚᱞ ᱯᱷᱤᱞᱰ ᱢᱮᱱᱟᱜᱼᱟ, ᱵᱚᱞ ᱯᱷᱤᱞᱰ ᱨᱮ ᱱᱩᱠᱩ ᱮᱴᱟᱜ ᱡᱟᱹᱛᱟᱜ ᱠᱟᱵᱽᱡᱟ ᱥᱮ ᱮᱴᱟᱜ ᱡᱟᱹᱛᱟᱜ ᱵᱟᱹᱲᱤᱡ ᱵᱮᱵᱚᱦᱟᱨ, ᱵᱟᱹᱲᱤᱡ ᱠᱟᱹᱢᱤ᱾ ᱛᱮᱦᱮᱧ ᱚᱱᱟ ᱵᱚᱞ ᱯᱷᱤᱞᱰ ᱡᱟᱦᱟᱸ ᱠᱚ ᱵᱮᱱᱟᱣ ᱠᱟᱫᱟ, ᱚᱱᱟ ᱵᱚᱞ ᱯᱷᱤᱞᱰ ᱨᱮ ᱡᱟᱦᱟᱸ ᱠᱚᱢᱤᱴᱤ ᱢᱮᱱᱟᱜ ᱠᱚᱣᱟ, ᱯᱨᱮᱥᱤᱰᱮᱱᱴ, ᱥᱮᱠᱨᱮᱴᱟᱨᱤ ᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱴᱷᱮᱱ ᱵᱮᱜᱚᱨ ᱠᱩᱞᱤ ᱵᱩᱡᱷᱟᱹᱣ ᱛᱮ ᱡᱚᱭ ᱜᱩᱨᱩ ᱢᱚᱱᱫᱤᱨ ᱪᱟᱞᱟᱜ ᱞᱟᱹᱜᱤᱫ ᱰᱟᱦᱟᱨ ᱠᱚ ᱵᱮᱱᱟᱣᱮᱫ ᱠᱟᱱᱟ᱾ ᱟᱨ ᱤᱱᱟᱹ ᱢᱚᱛᱚᱡ ᱫᱚ ᱵᱟᱝ, ᱤᱱᱟᱹ ᱥᱟᱶ ᱥᱟᱶᱛᱮ ᱚᱱᱟ ᱵᱚᱞ ᱜᱟᱹᱰᱤ ᱡᱟᱦᱟᱸ ᱫᱚ ᱢᱮᱱᱟᱜᱼᱟ, ᱵᱚᱞ ᱜᱟᱹᱰᱤ ᱦᱚᱸᱠᱚ ᱵᱟᱹᱲᱤᱡ ᱮᱫ ᱠᱟᱱᱟ᱾ ᱚᱱᱟ ᱵᱚᱞ ᱜᱟᱹᱰᱤ ᱨᱮᱱ ᱡᱟᱦᱟᱸ ᱫᱚ ᱠᱚᱢᱤᱴᱤ ᱢᱮᱱᱟᱜ ᱠᱚᱣᱟ, ᱩᱱᱠᱩ ᱥᱟᱶ ᱵᱮᱜᱚᱨ ᱜᱟᱯᱟᱞ ᱢᱟᱨᱟᱣ ᱛᱮ᱾ ᱱᱚᱣᱟ ᱡᱟᱦᱟᱸ ᱫᱚ ᱱᱚᱣᱟ ᱵᱚᱞ ᱜᱟᱹᱰᱤ ᱨᱮᱭᱟᱜ ᱡᱟᱦᱟᱸ ᱫᱚ ᱵᱟᱹᱲᱤᱡ ᱠᱟᱹᱢᱤ ᱠᱚ ᱠᱟᱹᱢᱤᱭᱮᱫ ᱠᱟᱱ, ᱱᱚᱣᱟ ᱫᱚ ᱱᱩᱭ ᱪᱮᱭᱟᱨᱢᱮᱱ, ᱥᱤᱨᱟᱢᱯᱩᱨ ᱨᱮᱱ ᱡᱟᱦᱟᱸ ᱫᱚ ᱪᱮᱭᱟᱨᱢᱮᱱ ᱠᱟᱱᱟᱭ BCDC ᱨᱮᱱ, ᱩᱱᱤ ᱪᱮᱭᱟᱨᱢᱮᱱ ᱦᱚᱛᱮ ᱛᱮ᱾ ᱟᱨ ᱩᱱᱤ ᱪᱮᱭᱟᱨᱢᱮᱱ ᱫᱚ ᱟᱵᱚ ᱥᱟᱱᱛᱟᱲ ᱫᱚᱭ ᱵᱟᱝ ᱠᱟᱱᱟ, ᱫᱷᱚᱱᱤᱨᱟᱢ ᱨᱟᱭ ᱠᱟᱱᱟᱭ, ᱛᱚ ᱵᱟᱝᱜᱟᱞᱤ ᱠᱟᱱᱟᱭ᱾ ᱟᱨ ᱩᱱᱤ ᱵᱟᱝᱜᱟᱞᱤ ᱫᱚ ᱱᱚᱰᱮᱱᱤᱡ ᱦᱚᱸᱭ ᱵᱟᱝ ᱠᱟᱱᱟ, ᱱᱚᱣᱟ ᱥᱤᱨᱟᱢᱯᱩᱨ ᱥᱮ ᱱᱚᱣᱟ ᱥᱟᱱᱛᱟᱲ ᱠᱚᱞᱚᱱᱤ ᱨᱮᱦᱚᱸ ᱵᱟᱝ ᱠᱟᱱᱟ, ᱵᱟᱨᱦᱮ ᱡᱟᱭᱜᱟ ᱠᱷᱚᱱ ᱦᱮᱡ ᱦᱚᱲ ᱠᱟᱱᱟᱭ᱾ ᱟᱫᱚ ᱵᱟᱨᱦᱮ ᱡᱟᱭᱜᱟ ᱠᱷᱚᱱ ᱦᱮᱡ ᱠᱟᱛᱮ ᱱᱚᱣᱟ ᱥᱟᱱᱛᱟᱲ ᱠᱚᱞᱚᱱᱤ ᱨᱮ ᱢᱤᱫᱴᱮᱱ ᱱᱚᱝᱠᱟᱱ ᱚᱫᱷᱤᱠᱟᱨᱮ ᱪᱟᱞᱟᱣᱮᱫ ᱠᱟᱱᱟ, ᱡᱟᱦᱟᱸ ᱫᱚ ᱥᱟᱱᱛᱟᱲ ᱠᱚᱞᱚᱱᱤ ᱨᱮᱱ ᱦᱚᱲ ᱠᱚ ᱵᱮᱼᱤᱡᱽᱡᱚᱛᱮᱫ ᱠᱚᱣᱟᱭ ᱥᱮ ᱵᱮᱼᱢᱟᱱᱚᱛᱮᱫ ᱠᱚᱣᱟ᱾ ᱟᱨ ᱡᱟᱦᱟᱸ ᱫᱚ ᱯᱷᱤᱞᱰ ᱨᱮᱱ ᱠᱚᱢᱤᱴᱤ ᱠᱚ ᱢᱮᱱᱟᱜ ᱠᱚᱣᱟ, ᱩᱱᱠᱩ ᱠᱚᱢᱤᱴᱤ ᱠᱚᱦᱚᱸᱭ ᱵᱮᱼᱢᱟᱱᱚᱛᱮᱫ ᱠᱚᱣᱟᱭ ᱥᱮ ᱵᱮᱼᱤᱡᱽᱡᱚᱛᱮᱫ ᱠᱚᱣᱟᱭ᱾ ᱛᱮᱦᱮᱧ ᱥᱟᱹᱨᱤᱜᱮ ᱱᱚᱣᱟ ᱥᱟᱱᱛᱟᱲ ᱠᱚᱞᱚᱱᱤ ᱨᱮ ᱟᱵᱚ ᱵᱚᱱ ᱧᱮᱞ ᱞᱮᱠᱷᱟᱱ, ᱮᱴᱟᱜ ᱡᱟᱹᱛ ᱟᱠᱚ ᱟᱠᱚᱣᱟᱜ ᱚᱫᱷᱤᱠᱟᱨ ᱥᱮ ᱟᱠᱚ ᱟᱠᱚᱣᱟᱜ ᱥᱟᱱᱟ ᱞᱮᱠᱟ ᱠᱚ ᱠᱟᱹᱢᱤᱭᱮᱫ ᱠᱟᱱᱟ᱾ ᱟᱨ ᱵᱟᱹᱲᱛᱤ ᱠᱟᱛᱮ ᱵᱚᱱ ᱧᱮᱞ ᱞᱮᱠᱷᱟᱱ, ᱚᱱᱟ ᱥᱤᱨᱟᱢᱯᱩᱨ ᱨᱮᱫᱚ ᱡᱟᱦᱟᱸ ᱛᱤᱱᱟᱹᱜ ᱱᱚᱣᱟ ᱢᱟᱨᱠᱮᱴ ᱮᱨᱤᱭᱟ ᱠᱟᱱᱟ ᱥᱮ ᱵᱟᱡᱟᱨ ᱮᱨᱤᱭᱟ ᱠᱟᱱᱟ, ᱚᱱᱟ ᱵᱟᱡᱟᱨ ᱮᱨᱤᱭᱟ ᱨᱮᱢᱟ ᱟᱵᱚ ᱦᱚᱲ ᱢᱟ ᱵᱟᱹᱱᱩᱜ ᱠᱚᱣᱟ, ᱮᱠᱮᱱ ᱩᱱᱠᱩ ᱡᱟᱹᱛ ᱜᱮ ᱢᱮᱱᱟᱜ ᱠᱚᱣᱟ᱾ ᱟᱨ ᱟᱥᱚᱞ ᱠᱟᱛᱷᱟ ᱛᱮᱦᱮᱧ ᱦᱩᱭᱩᱜ ᱠᱟᱱᱟ, ᱵᱚᱞᱮ ᱱᱚᱣᱟ ᱥᱟᱱᱛᱟᱲ ᱠᱚᱞᱚᱱᱤ ᱦᱩᱭ ᱠᱟᱛᱮ ᱢᱤᱫ ᱦᱚᱲ ᱛᱮᱦᱮᱧ ᱵᱟᱨᱦᱮ ᱡᱟᱭᱜᱟ ᱨᱮᱱ ᱟᱢ ᱪᱮᱭᱟᱨᱢᱮᱱ ᱯᱚᱡᱤᱥᱚᱱ ᱮᱢ ᱮᱢᱟᱭᱟ ᱥᱮ ᱪᱮᱭᱟᱨᱢᱮᱱ ᱯᱚᱫ ᱮᱢ ᱮᱢᱟᱭᱟ, ᱱᱚᱣᱟ ᱫᱚ ᱟᱹᱰᱤ ᱢᱟᱨᱟᱝ ᱞᱟᱡᱟᱯᱟᱲᱟ ᱨᱮᱭᱟᱜ ᱠᱟᱛᱷᱟ ᱠᱟᱱᱟ ᱥᱮ ᱚᱢᱟᱱ ᱥᱚᱱᱢᱟᱱ ᱨᱮᱭᱟᱜ ᱠᱟᱛᱷᱟ ᱠᱟᱱᱟ᱾ ᱛᱮᱦᱮᱧ ᱪᱮᱫ ᱱᱚᱣᱟ ᱠᱩᱠᱞᱤ ᱨᱟᱠᱟᱵᱚᱜ ᱠᱟᱱᱟ ᱡᱮ ᱥᱟᱱᱛᱟᱲ ᱠᱚᱞᱚᱱᱤ ᱩᱱᱟᱹᱜ ᱢᱟᱨᱟᱝ ᱡᱟᱭᱜᱟ ᱠᱟᱱᱟ, ᱩᱱᱟᱹᱜ ᱢᱟᱨᱟᱝ ᱡᱟᱭᱜᱟ ᱨᱮᱦᱚᱸ ᱥᱤᱨᱟᱢᱯᱩᱨ ᱞᱮᱠᱟᱱ ᱡᱟᱭᱜᱟ ᱨᱮ ᱪᱮᱫ ᱪᱮᱭᱟᱨᱢᱮᱱ ᱦᱩᱭᱩᱜ ᱞᱮᱠᱟᱱ ᱦᱚᱲ ᱵᱟᱹᱱᱩᱜ ᱠᱚᱣᱟ? ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱩᱱᱤ ᱡᱟᱦᱟᱸᱭ ᱫᱚ ᱫᱷᱚᱱᱤᱨᱟᱢ ᱨᱟᱭ ᱠᱚ ᱢᱮᱛᱟᱭ ᱠᱟᱱᱟ, ᱩᱱᱤ ᱫᱚ ᱱᱚᱣᱟ ᱥᱟᱱᱛᱷᱟᱞ ᱠᱚᱞᱚᱱᱤ ᱨᱮᱱ ᱵᱟᱝ ᱠᱟᱱᱟ, ᱵᱟᱦᱨᱮ ᱨᱮᱱ ᱦᱚᱲ ᱠᱟᱱᱟᱭ᱾ ᱢᱮᱱᱠᱷᱟᱱ ᱵᱟᱦᱨᱮ ᱨᱮᱱ ᱦᱚᱲ ᱛᱮᱦᱮᱧ ᱫᱚ ᱱᱚᱣᱟ ᱥᱟᱱᱛᱷᱟᱞ ᱠᱚᱞᱚᱱᱤ ᱨᱮ ᱪᱮᱭᱟᱨᱢᱮᱱ ᱞᱟᱹᱜᱤᱫ ᱡᱟᱭᱜᱟ ᱠᱚ ᱮᱢᱟᱣ ᱠᱟᱣᱫᱮᱭᱟ᱾ ᱟᱫᱚ ᱟᱹᱰᱤ ᱫᱩᱠ ᱨᱮᱭᱟᱜ ᱠᱟᱛᱷᱟ ᱠᱟᱱᱟ, ᱵᱟᱦᱨᱮ ᱨᱮᱱ ᱦᱚᱲ ᱡᱩᱫᱤ ᱪᱮᱭᱟᱨᱢᱮᱱᱚᱜ ᱞᱟᱹᱜᱤᱫ ᱡᱟᱭᱜᱟ ᱡᱩᱫᱤ ᱟᱢᱟᱜ ᱮᱨᱤᱭᱟ ᱨᱮᱢ ᱮᱢᱟᱭ ᱠᱷᱟᱱ, ᱛᱚ ᱩᱱᱤ ᱫᱚ ᱟᱭᱟᱜ ᱥᱟᱱᱟ ᱞᱮᱠᱟᱭ ᱠᱟᱹᱢᱤ ᱜᱮᱭᱟ ᱟᱨᱮ ᱠᱟᱹᱢᱤ ᱵᱟᱹᱲᱤᱡ ᱜᱮᱭᱟ, ᱱᱚᱣᱟ ᱫᱚ ᱜᱮᱨᱮᱱᱴᱤ ᱜᱮᱭᱟ᱾ ᱛᱚ ᱟᱹᱰᱤ ᱫᱩᱠ ᱨᱮᱭᱟᱜ ᱠᱟᱛᱷᱟ ᱱᱚᱣᱟ ᱦᱚᱸ ᱠᱟᱱᱟ, ᱵᱚᱞᱮ ᱱᱚᱣᱟ ᱥᱟᱱᱛᱷᱟᱞ ᱠᱚᱞᱚᱱᱤ, ᱱᱚᱣᱟ ᱥᱤᱨᱟᱢᱯᱩᱨ ᱮᱞᱟᱠᱟ ᱨᱮ ᱱᱤᱛ ᱦᱟᱹᱵᱤᱡ ᱛᱮ ᱦᱚᱲ ᱦᱚᱯᱚᱱ ᱠᱚ ᱪᱮᱭᱟᱨᱢᱮᱱ ᱦᱩᱭᱩᱜ ᱞᱟᱹᱜᱤᱫ ᱫᱚ ᱵᱟᱹᱱᱩᱜ ᱠᱚᱣᱟ᱾ ᱟᱨ ᱚᱱᱟ ᱠᱷᱟᱹᱛᱤᱨ ᱛᱮᱜᱮ ᱱᱩᱭ ᱡᱟᱦᱟᱸ ᱫᱚ ᱱᱤᱭᱩᱡᱽ ᱞᱮᱠᱟᱛᱮ ᱵᱟᱲᱟᱭᱚᱜ ᱠᱟᱱᱟ, ᱵᱚᱞᱮ ᱯᱷᱩᱞᱤᱢᱟᱹᱨᱤ ᱨᱮᱱ ᱠᱟᱱᱟᱭ ᱱᱩᱭ ᱜᱩᱱᱤᱨᱟᱢ ᱨᱟᱭ ᱫᱚ, ᱟᱨ ᱩᱱᱤ ᱛᱮᱦᱮᱧ ᱫᱚ ᱪᱮᱭᱟᱨᱢᱮᱱ ᱠᱚ ᱵᱮᱱᱟᱣ ᱠᱟᱫᱮᱭᱟ, ᱢᱟᱱᱮ ᱮᱴᱟᱜ ᱡᱟᱹᱛ ᱪᱮᱭᱟᱨᱢᱮᱱ ᱠᱚ ᱵᱮᱱᱟᱣ ᱠᱟᱫᱮᱭᱟ᱾ ᱛᱚ ᱢᱮᱱᱠᱷᱟᱱ ᱛᱮᱦᱮᱧ ᱟᱥᱚᱞ ᱠᱟᱛᱷᱟ ᱡᱟᱱᱟᱢᱚᱜ ᱠᱟᱱᱟ, ᱵᱚᱞᱮ ᱛᱮᱦᱮᱧ ᱱᱩᱭ ᱚᱠᱚᱭ ᱫᱚ ᱮᱴᱟᱜ ᱡᱟᱹᱛ ᱠᱟᱱᱟᱭ, ᱜᱩᱱᱤᱨᱟᱢ ᱨᱟᱭ ᱵᱟᱝᱜᱟᱞᱤ ᱠᱟᱱᱟᱭ, ᱛᱮᱦᱮᱧ ᱥᱟᱱᱛᱷᱟᱞᱤ ᱥᱮ ᱥᱟᱱᱛᱷᱟᱞ ᱠᱚᱞᱚᱱᱤ ᱨᱮ ᱛᱮᱦᱮᱧ ᱪᱤᱠᱟᱹᱛᱮ ᱪᱮᱭᱟᱨᱢᱮᱱ ᱦᱩᱭᱩᱜ ᱨᱮᱭᱟᱜ ᱚᱫᱷᱤᱠᱟᱨᱮ ᱧᱟᱢ ᱠᱮᱫᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ᱾ ᱟᱨ ᱛᱮᱦᱮᱧ ᱱᱚᱝᱠᱟ ᱜᱮ ᱡᱩᱫᱤ ᱮᱴᱟᱜ ᱡᱟᱹᱛ ᱠᱚ ᱪᱮᱭᱟᱨᱢᱮᱱ ᱦᱩᱭᱩᱜ ᱞᱟᱹᱜᱤᱫ ᱟᱨ ᱮᱢᱟᱱ ᱛᱮᱭᱟᱜ ᱠᱚ ᱞᱟᱹᱴᱩ ᱞᱟᱹᱴᱩ ᱯᱚᱡᱤᱥᱚᱱ ᱨᱮ ᱟᱵᱚ ᱦᱚᱲ ᱜᱮ ᱡᱟᱭᱜᱟ ᱵᱚᱱ ᱮᱢᱟ ᱠᱚᱣᱟ, ᱛᱚ ᱱᱚᱣᱟ ᱠᱚᱞᱚᱱᱤ ᱫᱚ ᱪᱮᱫ ᱛᱮ, ᱥᱮ ᱱᱚᱣᱟ ᱵᱚᱞ ᱜᱟᱹᱰᱤ ᱫᱚ ᱪᱮᱫ ᱛᱮ, ᱱᱚᱣᱟ ᱜᱚᱴᱟ ᱠᱚᱞᱚᱱᱤ ᱠᱚ ᱞᱟ ᱫᱟᱢ ᱫᱟᱹᱥᱤᱞ ᱪᱟᱵᱟᱭᱟ᱾ ᱛᱮᱦᱮᱧ ᱵᱚᱱ ᱧᱮᱞᱮᱫ ᱠᱟᱱᱟ ᱚᱠᱟ ᱫᱚ ᱱᱚᱣᱟ ᱢᱚᱨᱱᱤᱝ ᱥᱴᱟᱨ ᱠᱞᱟᱵᱽ ᱨᱮᱭᱟᱜ ᱡᱟᱦᱟᱸ ᱫᱚ ᱵᱚᱞ ᱜᱟᱹᱰᱤ ᱠᱟᱱᱟ, ᱚᱱᱟ ᱵᱚᱞ ᱜᱟᱹᱰᱤ ᱦᱚᱸᱠᱚ ᱞᱟ ᱵᱟᱹᱲᱤᱡ ᱪᱟᱵᱟ ᱠᱟᱫᱟ ᱟᱠᱚᱣᱟᱜ ᱫᱟᱫᱟᱜᱤᱨᱤ ᱥᱮ ᱟᱠᱚᱣᱟᱜ ᱫᱟᱫᱟᱜᱤᱨᱤ ᱥᱮᱫ ᱞᱮᱠᱟᱛᱮ ᱥᱮ ᱟᱠᱚᱣᱟᱜ ᱜᱮᱫᱟᱨᱤᱝ ᱥᱮᱫ ᱞᱮᱠᱟᱛᱮ᱾ ᱛᱮᱦᱮᱧ ᱡᱩᱫᱤ ᱮᱴᱟᱜ ᱡᱟᱹᱛ ᱵᱚᱱ ᱫᱚᱦᱚ ᱠᱚ ᱠᱷᱟᱱ ᱱᱚᱣᱟ ᱥᱟᱱᱛᱷᱟᱞ ᱠᱚᱞᱚᱱᱤ ᱨᱮᱦᱚᱸ ᱞᱟᱹᱴᱩ ᱞᱟᱹᱴᱩ ᱯᱚᱡᱤᱥᱚᱱ ᱨᱮ, ᱛᱚ ᱡᱟᱹᱨᱩᱲ ᱜᱮ ᱢᱤᱫ ᱫᱤᱱ ᱦᱤᱞᱳᱜ ᱱᱚᱣᱟ ᱵᱚᱞ ᱜᱟᱹᱰᱤ ᱢᱟᱠᱚ ᱞᱟ ᱫᱟᱢ ᱫᱟᱹᱥᱤᱨᱮᱫ ᱠᱟᱱ ᱜᱮ, ᱱᱚᱣᱟ ᱥᱟᱱᱛᱷᱟᱞ ᱠᱚᱞᱚᱱᱤ ᱦᱚᱸᱠᱚ ᱫᱟᱢ ᱫᱟᱹᱥᱤᱨ ᱪᱟᱵᱟᱭᱟ᱾ ᱱᱚᱣᱟ ᱫᱚᱵᱚᱱ ᱵᱟᱰᱟᱭ ᱠᱟᱜ ᱢᱟ᱾ ᱚᱱᱟᱛᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱛᱮᱦᱮᱧ, ᱡᱮ ᱟᱵᱚ ᱥᱟᱱᱛᱷᱟᱞ ᱠᱚ ᱛᱤᱥ ᱵᱚᱱ ᱵᱚᱫᱚᱞᱚᱜᱼᱟ, ᱥᱮ ᱛᱤᱥ ᱟᱵᱚᱣᱟᱜ ᱦᱩᱫᱤᱥ ᱠᱚ ᱵᱚᱫᱚᱞᱚᱜ ᱛᱟᱵᱚᱱᱟ᱾ ᱱᱚᱣᱟ ᱥᱟᱱᱛᱷᱟᱞ ᱠᱚᱞᱚᱱᱤ ᱵᱚᱱ ᱢᱮᱛᱟᱜ ᱠᱟᱱ ᱜᱮ, ᱥᱮᱵᱚᱱ ᱨᱚᱲᱮᱫ ᱠᱟᱱ ᱜᱮ ᱥᱟᱱᱛᱷᱟᱞ ᱠᱚᱞᱚᱱᱤ ᱠᱟᱱᱟ, ᱢᱮᱱᱠᱷᱟᱱ ᱱᱤᱛᱚᱜ ᱮᱴᱟᱜ ᱡᱟᱹᱛ ᱠᱚᱣᱟᱜ ᱨᱟᱡᱽ ᱪᱟᱞᱟᱜ ᱠᱟᱱᱟ ᱟᱨ ᱮᱴᱟᱜ ᱡᱟᱹᱛ ᱠᱚᱣᱟᱜ ᱚᱫᱷᱤᱠᱟᱨ ᱠᱚ ᱱᱚᱰᱮ ᱪᱟᱞᱟᱜ ᱠᱟᱱᱟ, ᱥᱟᱱᱛᱷᱟᱞᱟᱜ ᱫᱚ ᱪᱮᱫ ᱦᱚᱸ ᱵᱟᱝ ᱪᱟᱞᱟᱜ ᱠᱟᱱᱟ᱾ ᱛᱚ ᱟᱹᱰᱤ ᱫᱩᱠ ᱥᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱠᱩᱠᱞᱤ ᱨᱟᱠᱟᱵᱚᱜ ᱠᱟᱱᱟ ᱡᱮ ᱟᱵᱚ ᱥᱟᱱᱛᱷᱟᱞ ᱠᱚ ᱛᱤᱥ ᱵᱚᱱ ᱪᱤᱨᱜᱟᱹᱞᱚᱜᱼᱟ ᱥᱮ ᱛᱤᱥ ᱵᱚᱱ ᱵᱮᱱᱟᱣ ᱨᱟᱠᱟᱵᱚᱜᱼᱟ ᱢᱚᱡᱽ ᱟᱹᱠᱤᱞ ᱨᱮ ᱥᱮ ᱢᱚᱡᱽ ᱜᱮᱭᱟᱱ ᱵᱩᱫᱽᱫᱷᱤ ᱨᱮᱵᱚᱱ ᱦᱟᱨᱟ ᱵᱩᱨᱩᱜᱼᱟ ᱥᱮ ᱛᱤᱥ ᱵᱚᱱ ᱥᱟᱵᱫᱷᱟᱱᱚᱜᱼᱟ, ᱱᱚᱣᱟ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ ᱛᱮᱦᱮᱧ᱾ ᱛᱮᱦᱮᱧ ᱱᱚᱰᱮ ᱥᱟᱢᱟᱜᱩᱲᱤ ᱢᱚᱨᱱᱤᱝ ᱥᱴᱟᱨ ᱯᱷᱤᱞᱰ ᱨᱮᱱ ᱟᱞᱮ ᱫᱚ ᱥᱚᱫᱚᱥᱥᱚ ᱠᱟᱱᱟᱞᱮ᱾ ᱤᱧ ᱫᱚ ᱢᱚᱨᱱᱤᱝ ᱥᱴᱟᱨ ᱠᱞᱟᱵᱽ ᱨᱮᱱ ᱯᱨᱮᱥᱤᱰᱮᱱᱴ᱾ ᱛᱚᱵᱮ ᱛᱮᱦᱮᱧ ᱫᱚ ᱱᱚᱣᱟ ᱟᱞᱮ ᱞᱮ ᱧᱮᱞᱮᱫ ᱠᱟᱱ ᱡᱮ ᱱᱚᱣᱟ ᱟᱞᱮ ᱥᱟᱢᱟᱜᱩᱲᱤ ᱢᱚᱨᱱᱤᱝ ᱥᱴᱟᱨ ᱯᱷᱤᱞᱰ, ᱱᱚᱣᱟ ᱫᱚ ᱥᱟᱱᱛᱟᱞ ᱠᱚᱞᱚᱱᱤ ᱨᱮᱭᱟᱜ ᱠᱟᱱᱟ᱾ ᱟᱨ ᱥᱟᱱᱛᱟᱞ ᱠᱚᱞᱚᱱᱤ ᱢᱚᱡᱟ ᱨᱮᱱᱟᱜ ᱚᱠᱟᱴᱟᱜ ᱫᱚ ᱛᱮᱦᱮᱧ ᱟᱞᱮ ᱢᱚᱨᱱᱤᱝ ᱥᱴᱟᱨ ᱨᱮᱱᱟᱜ ᱯᱷᱤᱞᱰ ᱢᱮᱱᱟᱜ, ᱚᱱᱟ ᱯᱷᱤᱞᱰ ᱨᱮ ᱱᱚᱝᱠᱟᱱᱟᱜ ᱵᱮᱵᱚᱥᱛᱷᱟ ᱠᱚ ᱦᱟᱛᱟᱣᱮᱫ ᱠᱟᱱᱟ ᱮᱱᱛᱮᱫ ᱨᱟᱡᱽᱵᱚᱝᱥᱤ ᱟᱨ ᱱᱩᱠᱩ ᱵᱮᱝᱜᱚᱞᱤ ᱵᱚᱭᱦᱟ ᱠᱚ᱾ ᱵᱚᱞᱮ ᱛᱮᱦᱮᱧ ᱟᱞᱮᱭᱟᱜ ᱯᱷᱤᱞᱰ ᱟᱲᱮᱛᱮ ᱚᱠᱟᱴᱟᱜ ᱰᱟᱦᱟᱨ ᱠᱚ ᱵᱮᱱᱟᱣ ᱠᱮᱫ, ᱚᱱᱟ ᱫᱚ ᱟᱞᱮ ᱛᱮᱦᱮᱧ ᱯᱨᱮᱥᱤᱰᱮᱱᱴ ᱥᱮᱠᱨᱮᱴᱟᱨᱤ ᱵᱤᱱᱟᱹ ᱠᱩᱞᱤ ᱵᱩᱡᱷᱟᱹᱣ ᱛᱮ, ᱛᱚ ᱛᱚᱵᱮ ᱛᱤᱦᱤᱧ ᱱᱚᱣᱟ ᱥᱟᱱᱛᱟᱞ ᱠᱚᱞᱚᱱᱤ ᱨᱮᱱᱟᱜ ᱚᱠᱟᱴᱟᱜ ᱯᱷᱤᱞᱰ ᱢᱮᱱᱟᱜ, ᱚᱱᱟ ᱯᱷᱤᱞᱰ ᱨᱮᱫᱚ ᱱᱩᱠᱩ ᱫᱚ ᱱᱚᱣᱟ ᱟᱲᱮᱛᱮ ᱚᱠᱟᱴᱟᱜ ᱰᱟᱦᱟᱨ ᱠᱚ ᱵᱮᱱᱟᱣ ᱠᱮᱫ, ᱚᱱᱟᱜᱮ ᱟᱞᱮ ᱫᱚ ᱵᱟᱰᱟᱭ ᱡᱚᱝ ᱞᱮ ᱥᱟᱱᱟᱭᱮᱫ ᱞᱮᱭᱟ, ᱱᱩᱭ ᱫᱷᱚᱱᱤᱨᱟᱢ ᱨᱟᱭ ᱫᱚ ᱪᱮᱫ ᱩᱫᱽᱫᱮᱥᱥᱚ ᱛᱮ ᱱᱚᱝᱠᱟᱛᱮ ᱟᱞᱮᱭᱟᱜ ᱯᱷᱤᱞᱰ ᱛᱟᱞᱟᱛᱮᱭ ᱵᱮᱱᱟᱣᱮᱫ ᱠᱟᱱᱟ᱾ ᱛᱤᱦᱤᱧ ᱡᱩᱫᱤ ᱟᱵᱚ ᱵᱟᱵᱚᱱ ᱮᱵᱷᱮᱱ ᱞᱮᱱᱠᱷᱟᱱ ᱥᱮ ᱵᱟᱵᱚᱱ ᱡᱟᱜᱽᱣᱟᱨ ᱞᱮᱱᱠᱷᱟᱱ ᱱᱚᱣᱟ ᱠᱚ ᱵᱤᱥᱚᱭ ᱨᱮ, ᱛᱚ ᱵᱷᱚᱵᱤᱥᱥᱚᱛ ᱟᱵᱚᱣᱟᱜ ᱡᱤᱵᱚᱱ ᱥᱮ ᱟᱵᱚᱣᱟᱜ ᱱᱚᱣᱟ ᱫᱟᱣ ᱥᱟᱱᱛᱟᱞ ᱠᱚᱞᱚᱱᱤ ᱛᱤᱦᱤᱧ ᱱᱚᱜᱼᱚᱭ ᱵᱚᱱ ᱧᱮᱞᱮᱫ ᱠᱟᱱ ᱜᱮᱭᱟ, ᱡᱟᱦᱟᱸ ᱫᱚ ᱠᱷᱚᱵᱚᱨ ᱨᱮ ᱵᱟᱰᱟᱭᱚᱜ ᱠᱟᱱᱟ ᱡᱮ ᱵᱩᱰᱟᱹᱜ ᱪᱟᱵᱟ ᱠᱮᱫᱟ ᱠᱚ ᱢᱚᱨᱱᱤᱝ ᱥᱴᱟᱨ ᱠᱞᱟᱵᱽ ᱨᱮᱭᱟᱜ ᱵᱚᱞ ᱜᱟᱹᱰᱤ᱾ ᱛᱤᱦᱤᱧ ᱱᱚᱣᱟ ᱥᱤᱨᱟᱢᱯᱩᱨ ᱠᱚ ᱵᱩᱰᱟᱹᱜ ᱮᱫ ᱠᱟᱱᱟ, ᱫᱟᱨᱟᱭ ᱠᱟᱱ ᱫᱤᱱ ᱨᱮ ᱱᱚᱣᱟ ᱠᱚᱞᱚᱱᱤ ᱠᱚ ᱵᱩᱰᱟᱹᱜᱟ, ᱱᱚᱣᱟ ᱫᱚᱵᱚᱱ ᱵᱟᱰᱟᱭ ᱠᱟᱜ ᱢᱟ᱾ ᱛᱤᱦᱤᱧ ᱱᱚᱣᱟ ᱫᱚ ᱡᱟᱦᱟᱸ ᱵᱚᱱ ᱧᱮᱞᱮᱫ ᱠᱟᱱ ᱵᱚᱞ ᱜᱟᱹᱰᱤ ᱠᱚ ᱵᱩᱰᱟᱹᱜ ᱪᱟᱵᱟᱣ ᱠᱟᱜᱼᱟ, ᱱᱚᱣᱟ ᱢᱮᱱᱮᱡᱟᱨ ᱫᱚ ᱚᱠᱚᱭ ᱵᱮᱱᱟᱣ ᱠᱮᱫᱮᱭᱟ? ᱩᱱᱤ ᱫᱚ BCTC ᱨᱮᱱ ᱢᱮᱱᱮᱡᱟᱨ ᱫᱚ, ᱪᱮᱭᱟᱨᱢᱮᱱ ᱫᱚ, BCTC ᱨᱮᱱ ᱪᱮᱭᱟᱨᱢᱮᱱ ᱫᱚ ᱚᱠᱚᱭ ᱵᱮᱱᱟᱣ ᱠᱮᱫᱮᱭᱟ? ᱟᱵᱚ ᱦᱚᱲ ᱜᱮᱠᱚ ᱵᱮᱱᱟᱣ ᱠᱮᱫᱮᱭᱟ, ᱩᱱᱤ ᱵᱟᱨᱦᱮ ᱡᱟᱭᱜᱟ ᱨᱮᱱ ᱦᱚᱲ᱾ ᱛᱚ ᱛᱤᱦᱤᱧ ᱚᱱᱟ ᱵᱚᱞ ᱜᱟᱹᱰᱤ ᱵᱷᱩᱜᱟᱹᱜ ᱮ ᱠᱟᱱ, ᱵᱚᱞ ᱜᱟᱹᱰᱤ ᱵᱩᱰᱟᱹᱜ ᱮ ᱠᱟᱱ ᱫᱚ ᱚᱠᱚᱭᱟᱜ ᱜᱟᱹᱞᱛᱤ ᱠᱟᱱᱟ? ᱦᱚᱲᱟᱜ ᱜᱟᱹᱞᱛᱤ ᱠᱟᱱ ᱜᱮᱭᱟ ᱥᱮ ᱟᱵᱚ ᱥᱟᱱᱛᱟᱲᱟᱜ ᱜᱟᱹᱞᱛᱤ ᱠᱟᱱ ᱜᱮᱭᱟ? ᱟᱵᱚ ᱩᱱᱠᱩ ᱮᱴᱟᱜ ᱡᱟᱹᱛ ᱵᱚᱱ ᱵᱮᱱᱟᱣ ᱠᱚ ᱠᱷᱟᱱ ᱵᱟᱨᱦᱮ ᱠᱚᱨᱮᱱ, ᱡᱮ ᱱᱚᱰᱮᱱ ᱠᱚ ᱚᱫᱷᱤᱠᱟᱨ ᱵᱚᱱ ᱵᱮᱱᱟᱣ ᱠᱚ ᱠᱷᱟᱱ, ᱛᱚ ᱩᱱᱠᱩ ᱫᱚ ᱱᱚᱣᱟ ᱡᱟᱭᱜᱟ ᱨᱮᱭᱟᱜ ᱪᱮᱫ ᱦᱚᱸ ᱵᱟᱠᱚ ᱵᱟᱲᱟᱭᱟ, ᱩᱱᱠᱩ ᱫᱚ ᱱᱚᱣᱟ ᱡᱟᱭᱜᱟ ᱠᱚ ᱵᱟᱹᱲᱤᱡ ᱛᱟᱵᱚᱱ ᱜᱮᱭᱟ᱾ ᱱᱚᱣᱟ ᱫᱚ ᱠᱷᱟᱹᱴᱤ ᱥᱮ ᱜᱮᱨᱮᱱᱴᱤ ᱜᱮᱭᱟ᱾ ᱠᱟᱱ ᱛᱮᱜᱮ ᱛᱤᱦᱤᱧ ᱫᱚ ᱚᱱᱟ ᱫᱟᱫᱟᱜᱤᱨᱤ ᱨᱮᱭᱟᱜ ᱪᱤᱱᱦᱟᱹ ᱫᱚᱠᱚ ᱵᱟᱹᱜᱤ ᱦᱚᱴᱚ ᱠᱟᱣᱫᱟ᱾ ᱱᱚᱜᱼᱚᱭ ᱱᱚᱰᱮ ᱠᱚ ᱜᱟᱰᱞᱟ ᱦᱚᱴᱚ ᱠᱟᱜᱼᱟ, JCB ᱠᱚ ᱜᱟᱰᱞᱟ ᱦᱚᱴᱚ ᱠᱟᱜᱼᱟ᱾ ᱱᱚᱣᱟ ᱫᱟᱫᱟᱜᱤᱨᱤ ᱨᱮᱭᱟᱜ ᱪᱤᱱᱦᱟᱹ ᱠᱚ ᱩᱫᱩᱜ ᱦᱚᱴᱚ ᱠᱟᱫᱟ᱾ ᱛᱚ ᱱᱚᱣᱟ ᱫᱟᱫᱟᱜᱤᱨᱤ ᱨᱮᱭᱟᱜ ᱯᱟᱣᱟᱨ ᱫᱚ ᱚᱠᱚᱭ ᱮᱢᱟᱣ ᱟᱠᱟᱫ ᱠᱚᱣᱟ? ᱟᱵᱚ ᱥᱟᱱᱛᱟᱞ ᱠᱚᱞᱚᱱᱤ ᱨᱮᱱ ᱦᱚᱲ ᱜᱮᱪᱚ ᱱᱩᱠᱩ ᱫᱚ ᱵᱟᱨᱦᱮ ᱨᱮᱱ ᱦᱚᱲ, ᱡᱟᱦᱟᱸᱭ ᱫᱚ ᱱᱚᱰᱮ ᱵᱚᱱ ᱫᱚᱦᱚ ᱟᱠᱟᱫ ᱠᱚᱣᱟ ᱟᱨ ᱱᱚᱰᱮ BCTC ᱨᱮᱱ ᱪᱮᱭᱟᱨᱢᱮᱱ ᱵᱚᱱ ᱵᱮᱱᱟᱣᱮᱫ ᱠᱚᱣᱟ᱾ ᱟᱫᱚ ᱫᱟᱫᱟᱜᱤᱨᱤ ᱵᱟᱠᱷᱟᱡ ᱠᱚ ᱪᱤᱠᱟᱹᱭᱟ? ᱱᱚᱣᱟ ᱫᱚ ᱟᱵᱚᱣᱟᱜ ᱜᱟᱹᱞᱛᱤ ᱠᱟᱱᱟ, ᱟᱹᱰᱤ ᱢᱟᱨᱟᱝ ᱟᱵᱚ ᱦᱚᱲᱟᱜ ᱜᱟᱹᱞᱛᱤ ᱠᱟᱱᱟ᱾ ᱚᱱᱟ ᱡᱮ ᱛᱤᱦᱤᱧ BCTC ᱨᱮᱱ ᱪᱮᱭᱟᱨᱢᱮᱱ, ᱩᱱᱤ ᱪᱮᱭᱟᱨᱢᱮᱱ ᱫᱚ ᱱᱚᱰᱮᱱᱤᱡ ᱦᱚᱲ ᱵᱟᱝ ᱠᱟᱱᱟᱭ, ᱯᱩᱞᱤᱢᱟᱨᱤ ᱨᱮᱱ ᱦᱚᱲ ᱠᱟᱱᱟᱭ᱾ ᱟᱫᱚ ᱴᱷᱤᱠ ᱜᱮᱭᱟ, ᱯᱩᱞᱤᱢᱟᱨᱤ ᱨᱮᱱ ᱦᱚᱲ ᱠᱟᱱᱟᱭ, ᱢᱮᱱᱠᱷᱟᱱ ᱱᱚᱰᱮᱱᱤᱡ ᱪᱮᱭᱟᱨᱢᱮᱱ ᱫᱚ ᱪᱤᱠᱟᱛᱮ ᱦᱩᱭᱱᱟ? ᱱᱚᱣᱟ ᱥᱟᱱᱛᱟᱞ ᱠᱚᱞᱚᱱᱤ ᱨᱮᱱ ᱫᱚ, ᱱᱚᱣᱟ ᱥᱤᱨᱟᱢᱯᱩᱨ ᱮᱞᱟᱠᱟ ᱨᱮᱱ ᱡᱟᱦᱟᱸ ᱫᱚ BCTC chairman ᱫᱚ ᱪᱤᱠᱟᱛᱮ ᱦᱩᱭ ᱫᱟᱲᱮᱭᱮᱱᱟ? ᱚᱠᱚᱭ ᱵᱮᱱᱟᱣ ᱠᱮᱫᱮᱭᱟ ᱱᱚᱰᱮᱱᱤᱡ ᱪᱮᱭᱟᱨᱢᱮᱱ ᱫᱚ? ᱱᱚᱣᱟ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ᱾ ᱱᱚᱰᱮ ᱪᱤᱠᱟᱛᱮ ᱪᱮᱭᱟᱨᱢᱮᱱ ᱦᱩᱭ ᱫᱟᱲᱮ ᱠᱚᱜᱼᱟ? ᱛᱮᱦᱮᱧ ᱟᱢ ᱪᱟᱞᱟᱜ ᱢᱮᱥᱮ, ᱯᱩᱞᱤᱢᱟᱨᱤ ᱨᱮ ᱪᱮᱭᱟᱨᱢᱮᱱ ᱠᱚ ᱵᱮᱱᱟᱣ ᱢᱮᱭᱟ ᱥᱮ ᱵᱟᱠᱚ ᱵᱮᱱᱟᱣ ᱢᱮᱭᱟ? ᱟᱢ ᱪᱟᱞᱟᱜ ᱢᱮ ᱵᱟᱨᱚ ᱵᱤᱥᱟᱹᱭ ᱨᱮ, ᱜᱚᱥᱟᱭᱜᱟᱸᱣ ᱨᱮ, ᱟᱞᱤᱯᱩᱨ ᱨᱮ, ᱥᱤᱞᱤᱜᱩᱲᱤ ᱨᱮ ᱪᱟᱞᱟᱜ ᱢᱮ, ᱪᱮᱭᱟᱨᱢᱮᱱ ᱠᱚ ᱵᱮᱱᱟᱣ ᱢᱮᱭᱟ? ᱚᱠᱚᱭ ᱦᱚᱸ ᱵᱟᱠᱚ ᱵᱮᱱᱟᱣ ᱯᱮᱭᱟ ᱪᱮᱭᱟᱨᱢᱮᱱ᱾ ᱥᱟᱱᱛᱟᱞ ᱠᱷᱚᱱ ᱮᱴᱟᱜ ᱡᱟᱭᱜᱟ ᱨᱮ ᱪᱮᱭᱟᱨᱢᱮᱱ ᱚᱠᱚᱭ ᱦᱚᱸ ᱵᱟᱠᱚ ᱦᱩᱭᱩᱜᱼᱟ᱾ ᱢᱮᱱᱠᱷᱟᱱ ᱛᱮᱦᱮᱧ ᱮᱴᱟᱜ ᱡᱟᱭᱜᱟ ᱨᱮᱱ ᱦᱚᱲ ᱱᱚᱰᱮ ᱥᱟᱱᱛᱟᱞ ᱠᱚᱞᱚᱱᱤ ᱨᱮ ᱪᱮᱭᱟᱨᱢᱮᱱ ᱠᱚ ᱦᱩᱭᱩᱜ ᱠᱟᱱᱟ᱾ ᱚᱠᱚᱭ ᱠᱚ ᱵᱮᱱᱟᱣᱮᱫ ᱠᱚᱣᱟ ᱥᱟᱱᱛᱟᱞ ᱠᱚᱞᱚᱱᱤ ᱨᱮ ᱪᱮᱭᱟᱨᱢᱮᱱ ᱮᱴᱟᱜ ᱡᱟᱹᱛ ᱠᱚᱫᱚ? ᱟᱵᱚ ᱦᱚᱲ ᱜᱮᱪᱚ ᱵᱚᱱ ᱵᱮᱱᱟᱣᱮᱫ ᱠᱚ, ᱟᱵᱚ ᱦᱚᱲ ᱜᱮᱪᱚ ᱵᱚᱱ ᱵᱮᱱᱟᱣᱮᱫ ᱠᱚ᱾ ᱟᱵᱚ ᱦᱚᱲᱟᱜ ᱠᱟᱱ ᱜᱮᱭᱟ ᱱᱚᱣᱟ ᱠᱚ ᱢᱤᱥᱴᱮᱠ ᱫᱚ ᱥᱮ ᱱᱚᱣᱟ ᱠᱚ ᱜᱟᱹᱞᱛᱤ ᱫᱚ᱾ ᱥᱩᱫᱷᱟᱹᱨ ᱢᱟᱵᱚᱱ᱾ ᱵᱷᱩᱞ ᱵᱚᱥᱚᱛ ᱛᱮ ᱚᱸᱰᱮ ᱪᱮᱭᱟᱨᱢᱮᱱ ᱠᱚ ᱵᱮᱱᱟᱣ ᱠᱟᱫᱮᱭᱟ᱾ ᱟᱨ ᱚᱱᱟ ᱵᱷᱩᱞ ᱵᱚᱥᱚᱛ ᱛᱮ ᱪᱮᱭᱟᱨᱢᱮᱱ ᱵᱮᱱᱟᱣ ᱠᱟᱫ ᱛᱮ ᱱᱩᱭ ᱫᱚ ᱠᱚᱞᱚᱱᱤ ᱨᱮᱭᱟᱜ ᱵᱤᱥᱚᱭ ᱛᱮ ᱪᱮᱫ ᱦᱚᱸ ᱵᱟᱭ ᱵᱟᱰᱟᱭᱟ᱾ ᱮᱦᱚ, ᱡᱟᱦᱟᱸᱭ ᱠᱚᱞᱚᱱᱤ ᱨᱮ ᱵᱤᱥᱚᱭ ᱛᱮ ᱪᱮᱫ ᱦᱚᱸ ᱵᱟᱭ ᱵᱟᱰᱟᱭᱟ, ᱡᱟᱦᱟᱸᱭ ᱠᱚᱞᱚᱱᱤ ᱨᱮᱭᱟᱜ ᱵᱤᱥᱚᱭ ᱛᱮ ᱪᱮᱫ ᱦᱚᱸ ᱵᱟᱭ ᱵᱟᱰᱟᱭᱟ, ᱩᱱᱤ ᱡᱩᱫᱤ ᱚᱱᱟ ᱠᱚᱞᱚᱱᱤ ᱨᱮ ᱨᱟᱡᱟᱢ ᱵᱮᱱᱟᱣᱮᱭᱟ, ᱛᱚ ᱩᱱᱤ ᱫᱚ ᱠᱚᱞᱚᱱᱤ ᱞᱟ ᱵᱩᱰᱟᱹᱜ ᱪᱟᱵᱟᱭ ᱜᱮᱭᱟ, ᱱᱚᱣᱟ ᱫᱚ ᱜᱮᱨᱮᱱᱴᱤ ᱜᱮᱭᱟ᱾ ᱟᱫᱚ ᱚᱱᱟ ᱛᱮᱜᱮᱧ ᱢᱮᱱᱮᱫ ᱠᱟᱱᱟ ᱵᱚᱞᱮ ᱥᱟᱱᱛᱷᱟᱞ ᱠᱚ ᱠᱚᱞᱚᱱᱤ ᱨᱮᱱ ᱫᱚᱵᱚᱱ ᱡᱟᱜᱽᱣᱟᱨᱚᱜ ᱢᱟ, ᱱᱤᱛ ᱦᱚᱸᱵᱚᱱ ᱡᱟᱹᱯᱤᱫ ᱠᱟᱜ ᱜᱮᱭᱟ, ᱵᱟᱵᱚᱱ ᱵᱮᱸᱜᱮᱫ ᱠᱟᱫᱟ᱾ ᱚᱱᱟ ᱛᱮᱵᱚᱱ ᱡᱟᱜᱽᱣᱟᱨᱚᱜ ᱢᱟ ᱥᱟᱱᱛᱷᱟᱞ ᱠᱚᱞᱚᱱᱤ ᱨᱮᱱ ᱵᱚᱭᱦᱟ ᱢᱤᱥᱨᱟ ᱟᱨ ᱡᱟᱦᱟᱸ ᱛᱤᱱᱟᱹᱜ ᱜᱮ ᱢᱮᱱᱟᱜ ᱵᱚᱱᱟ ᱦᱚᱲ ᱠᱚᱵᱚᱱ ᱡᱟᱜᱽᱣᱟᱨᱚᱜ ᱢᱟ᱾ ᱟᱨ ᱮᱴᱟᱜ ᱡᱟᱭᱜᱟ ᱨᱮᱱ ᱦᱚᱲ ᱠᱚᱫᱚ ᱱᱚᱣᱟ ᱠᱚᱞᱚᱱᱤ ᱨᱮ ᱪᱟᱱᱥ ᱫᱚ ᱵᱟᱵᱚᱱ ᱮᱢᱟ ᱠᱚ ᱢᱟ᱾ ᱡᱟᱦᱟᱸᱭ ᱠᱚᱞᱚᱱᱤ ᱨᱮᱭᱟᱜ ᱵᱤᱥᱚᱭ ᱛᱮ ᱪᱮᱫ ᱦᱚᱸ ᱵᱟᱭ ᱵᱟᱰᱟᱭᱟ ᱟᱨ ᱩᱱᱤ ᱠᱚᱞᱚᱱᱤ ᱨᱮᱱ ᱚᱫᱷᱤᱠᱟᱨᱮᱢ ᱵᱮᱱᱟᱣᱮᱭᱟ, ᱵᱤᱥᱤᱰᱤᱥᱤ ᱨᱮᱱ ᱪᱮᱭᱟᱨᱢᱮᱱᱮᱢ ᱵᱮᱱᱟᱣᱮᱭᱟ, ᱛᱚ ᱩᱱᱤ ᱫᱚ ᱠᱟᱹᱴᱤᱡ ᱜᱮ ᱵᱟᱹᱲᱤᱡ ᱜᱮᱭᱟ, ᱚᱱᱟ ᱫᱚ ᱜᱮᱨᱮᱱᱴᱤ ᱠᱟᱛᱷᱟ ᱠᱟᱱᱟ᱾ ᱢᱮᱱᱠᱷᱟᱱ ᱵᱮᱱᱟᱣᱮᱭᱟᱢ ᱪᱮᱫᱟᱜ? ᱵᱮᱱᱟᱣᱮᱭᱟᱢ ᱪᱮᱫᱟᱜ? ᱵᱮᱱᱟᱣ ᱠᱚᱢᱟ ᱟᱵᱚ ᱦᱚᱲ ᱠᱟᱱ ᱜᱮᱭᱟᱵᱚᱱ᱾ ᱠᱩᱠᱞᱤ ᱡᱟᱱᱟᱢᱚᱜ ᱠᱟᱱᱟ ᱱᱚᱣᱟ ᱥᱤᱨᱟᱢᱯᱩᱨ ᱞᱮᱠᱟᱱ ᱡᱟᱭᱜᱟ ᱨᱮ ᱡᱮ ᱥᱟᱱᱛᱷᱟᱞ ᱠᱚ ᱢᱩᱫᱽ ᱨᱮ ᱥᱮ ᱵᱤᱥᱤᱰᱤᱥᱤ ᱨᱮᱱ ᱪᱮᱭᱟᱨᱢᱮᱱ ᱦᱩᱭᱩᱜ ᱞᱟᱹᱜᱤᱫ ᱞᱮᱠ ᱢᱟᱱ ᱵᱟᱠᱚ ᱧᱟᱢ ᱞᱮᱫ ᱠᱚᱣᱟ ᱟᱵᱚ ᱦᱚᱲ ᱦᱚᱯᱚᱱ ᱠᱷᱚᱱ, ᱞᱮᱠ ᱢᱟᱱ ᱵᱟᱠᱚ ᱧᱟᱢ ᱞᱮᱫ ᱠᱚᱣᱟ ᱡᱮ ᱯᱷᱩᱞᱤᱢᱟᱨᱤ ᱠᱷᱚᱱ ᱟᱹᱜᱩ ᱠᱟᱛᱮ ᱱᱩᱭ ᱪᱮᱭᱟᱨᱢᱮᱱ ᱠᱚ ᱵᱮᱱᱟᱣ ᱠᱟᱫᱮᱭᱟ, ᱱᱩᱭ ᱡᱟᱦᱟᱸ ᱫᱚ ᱫᱷᱚᱱᱤᱨᱟᱢ ᱨᱟᱭ ᱪᱮᱭᱟᱨᱢᱮᱱ ᱠᱚ ᱵᱮᱱᱟᱣ ᱠᱟᱫᱮᱭᱟ ᱚᱱᱟ ᱯᱷᱩᱞᱤᱢᱟᱨᱤ ᱠᱷᱚᱱ ᱟᱹᱜᱩ ᱠᱟᱛᱮ᱾ ᱪᱮᱫ ᱟᱵᱚ ᱦᱚᱲ ᱦᱚᱯᱚᱱ ᱠᱷᱚᱱ ᱵᱟᱠᱚ ᱛᱟᱦᱮᱸ ᱠᱟᱱᱟ ᱪᱮᱭᱟᱨᱢᱮᱱ ᱦᱩᱭᱩᱜ ᱞᱟᱹᱜᱤᱫ ᱞᱮᱠ ᱢᱟᱱ ᱦᱚᱲ ᱵᱟᱠᱚ ᱛᱟᱦᱮᱸ ᱠᱟᱱᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ᱾ ᱱᱚᱣᱟ ᱠᱚᱫᱚ ᱟᱵᱚᱣᱟᱜ ᱢᱤᱥᱴᱮᱠ ᱠᱟᱱ ᱜᱮᱭᱟ ᱥᱮ ᱟᱵᱚᱣᱟᱜ ᱜᱟᱹᱞᱛᱤ ᱠᱟᱱ ᱜᱮᱭᱟ? ᱟᱵᱚ ᱮᱴᱟᱜ ᱡᱟᱭᱜᱟ ᱠᱷᱚᱱ ᱦᱚᱲ ᱟᱹᱜᱩ ᱠᱟᱛᱮ ᱱᱚᱣᱟ ᱠᱚᱞᱚᱱᱤ ᱨᱮᱱ ᱚᱫᱷᱤᱠᱟᱨᱤ ᱵᱚᱱ ᱵᱮᱱᱟᱣᱮᱫ ᱠᱚᱣᱟ ᱟᱨ ᱚᱱᱟ ᱛᱮᱜᱮ ᱱᱚᱣᱟ ᱠᱚᱞᱚᱱᱤ ᱨᱮᱭᱟᱜ ᱵᱚᱞ ᱜᱟᱹᱰᱤ ᱠᱚ ᱵᱷᱩᱲᱟᱹᱜ ᱪᱟᱵᱟᱭᱮᱫᱟ᱾ ᱢᱤᱫ ᱫᱤᱱ ᱦᱤᱞᱳᱜ ᱵᱚᱱ ᱫᱤᱥᱟᱹᱭ ᱢᱟ, ᱱᱚᱣᱟ ᱠᱚᱞᱚᱱᱤ ᱦᱚᱸᱠᱚ ᱞᱟ ᱵᱷᱩᱲᱟᱹᱜ ᱪᱟᱵᱟᱭᱟ᱾ ᱡᱩᱫᱤ ᱟᱵᱚ ᱮᱴᱟᱜ ᱦᱚᱲ ᱵᱚᱱ ᱫᱚᱦᱚ ᱠᱚ ᱠᱷᱟᱡ ᱥᱮ ᱮᱴᱟᱜ ᱵᱟᱨᱦᱮ ᱨᱮᱱ ᱦᱚᱲ ᱱᱚᱰᱮ ᱠᱚᱞᱚᱱᱤ ᱨᱮᱱ ᱚᱫᱷᱤᱠᱟᱨ ᱵᱚᱱ ᱫᱚᱦᱚ ᱠᱚ ᱠᱷᱟᱡ, ᱥᱮ ᱠᱚᱞᱚᱱᱤ ᱨᱮ ᱢᱮᱱ ᱢᱮᱱ ᱯᱚᱡᱤᱥᱚᱱ ᱠᱚᱨᱮ ᱩᱱᱠᱩ ᱠᱚ ᱮᱴᱟᱜ ᱡᱟᱹᱛ ᱠᱚᱵᱚᱱ ᱫᱚᱦᱚ ᱠᱚ ᱠᱷᱟᱡ ᱥᱮ ᱵᱟᱨᱦᱮ ᱠᱚᱨᱮᱱ ᱮᱴᱟᱜ ᱡᱟᱹᱛ ᱠᱚᱵᱚᱱ ᱫᱚᱦᱚ ᱠᱚ ᱠᱷᱟᱱ, ᱫᱤᱥᱟᱹᱭ ᱢᱟᱵᱚᱱ ᱛᱟᱭᱚᱢ ᱫᱟᱨᱟᱢ ᱚᱠᱛᱮ ᱨᱮ ᱱᱚᱣᱟ ᱠᱚᱞᱚᱱᱤ ᱫᱚ ᱪᱮᱫ ᱛᱮ ᱥᱮ ᱱᱚᱣᱟ ᱵᱚᱞ ᱜᱟᱹᱰᱤ ᱫᱚ ᱪᱮᱫ ᱛᱮ ᱱᱚᱣᱟ ᱜᱚᱴᱟ ᱠᱚᱞᱚᱱᱤ ᱠᱚ ᱞᱟ ᱵᱷᱩᱲᱟᱹᱜ ᱪᱟᱵᱟᱭᱟ᱾ ᱡᱟᱨ ᱯᱷᱚᱞᱮ ᱛᱮ ᱛᱤᱦᱤᱧ ᱱᱚᱣᱟ ᱠᱚᱞᱚᱱᱤ ᱨᱮᱭᱟᱜ ᱥᱚᱢᱯᱚᱛᱤ ᱪᱮᱛᱟᱱ ᱟᱨ ᱱᱚᱰᱮᱱ ᱠᱚ ᱡᱚᱛᱚ ᱡᱟᱹᱛᱤᱭᱟᱹᱨᱤ ᱜᱮ ᱱᱚᱣᱟ ᱫᱚ ᱩᱱᱤ ᱞᱟᱹᱜᱤᱫ ᱛᱮ ᱟᱹᱰᱤ ᱢᱟᱨᱟᱝ ᱥᱚᱝᱠᱚᱴᱡᱚᱱᱚᱠ ᱵᱤᱯᱚᱫ ᱫᱚ ᱱᱩᱭ ᱜᱮᱭ ᱟᱹᱜᱩᱭᱮᱫᱟ᱾ ᱢᱟ ᱱᱚᱝᱠᱟᱛᱮ ᱠᱟᱹᱢᱤ ᱯᱮ, ᱵᱟᱹᱲᱤᱡ ᱵᱮᱵᱚᱦᱟᱨ ᱠᱟᱛᱮ ᱠᱟᱹᱢᱤ ᱯᱮ, ᱫᱟᱫᱟᱜᱤᱨᱤ ᱩᱫᱩᱜ ᱯᱮ, ᱤᱧ ᱢᱤᱱᱟᱹᱧᱟ, ᱚᱱᱠᱟᱱᱟᱜ ᱯᱚᱨᱤᱥᱛᱷᱤᱛᱤ ᱨᱮ ᱟᱹᱜᱩ ᱠᱟᱜᱼᱟ᱾ ᱛᱚ ᱜᱟᱛᱮ ᱠᱚ, ᱱᱚᱜᱼᱚ ᱱᱚᱝᱠᱟᱱᱟᱜ ᱫᱩᱨᱫᱚᱥᱟ ᱵᱚᱱ ᱧᱮᱞ ᱫᱟᱲᱮᱭᱟᱜ ᱠᱟᱱᱟ ᱱᱚᱣᱟ ᱥᱟᱱᱛᱷᱟᱞ ᱠᱚᱞᱚᱱᱤ ᱨᱮ᱾ ᱥᱟᱱᱛᱷᱟᱞ ᱠᱚᱞᱚᱱᱤ ᱨᱮ ᱩᱱᱟᱹᱜ ᱰᱷᱮᱨ ᱦᱚᱲ ᱦᱚᱯᱚᱱ ᱠᱚ ᱢᱮᱱᱟᱜ ᱛᱩᱞᱩᱡ, ᱩᱱᱟᱹᱜ ᱥᱤᱠᱠᱷᱤᱛ ᱥᱤᱠᱠᱷᱤᱛ ᱦᱚᱲ ᱦᱚᱯᱚᱱ ᱠᱚ ᱢᱮᱱᱟᱜ ᱠᱚ ᱛᱩᱞᱩᱡ ᱵᱚᱱ ᱧᱮᱞ ᱫᱟᱲᱮᱭᱟᱜ ᱠᱟᱱᱟ ᱡᱮ ᱮᱴᱟᱜ ᱡᱟᱭᱜᱟ ᱠᱷᱚᱱ ᱦᱚᱲ ᱟᱹᱜᱩ ᱠᱟᱛᱮ ᱥᱮ ᱮᱴᱟᱜ ᱡᱟᱭᱜᱟ ᱠᱷᱚᱱ ᱵᱟᱝᱜᱟᱞᱤ ᱠᱚ ᱮᱴᱟᱜ ᱡᱟᱹᱛ ᱠᱚ ᱟᱹᱜᱩ ᱠᱟᱛᱮ ᱱᱚᱰᱮ ᱥᱟᱱᱛᱷᱟᱞ ᱠᱚᱞᱚᱱᱤ ᱨᱮ ᱢᱮᱱ ᱢᱮᱱ ᱯᱚᱡᱤᱥᱚᱱ ᱨᱮ ᱥᱮ ᱚᱫᱷᱤᱠᱟᱨᱤ ᱠᱚ ᱵᱮᱱᱟᱣᱮᱫ ᱠᱚᱣᱟ᱾ ᱟᱨ ᱚᱱᱟ ᱠᱷᱟᱹᱛᱤᱨ ᱛᱮ ᱛᱮᱦᱮᱧᱟᱜ ᱱᱚᱜᱼᱚᱭ ᱡᱟᱦᱟᱸ ᱫᱚ ᱨᱮᱡᱟᱞᱴ ᱵᱚᱱ ᱧᱮᱞ ᱫᱟᱲᱮᱭᱟᱜ ᱠᱟᱱᱟ, ᱱᱚᱣᱟ ᱨᱮᱡᱟᱞᱴ ᱫᱚ ᱚᱱᱟ ᱠᱷᱟᱹᱛᱤᱨ ᱛᱮ ᱱᱚᱜᱼᱚ ᱱᱚᱝᱠᱟ ᱦᱩᱭᱩᱜ ᱠᱟᱱᱟ᱾ ᱛᱮᱦᱮᱧ ᱵᱚᱱ ᱟᱵᱫᱷᱟᱱᱚᱜ ᱢᱟ ᱟᱨ ᱵᱚᱱ ᱥᱟᱵᱫᱷᱟᱱᱚᱜ ᱢᱟ ᱱᱚᱣᱟ ᱠᱚ ᱵᱤᱥᱚᱭ ᱨᱮ᱾ ᱛᱚ ᱵᱟᱹᱲᱛᱤ ᱵᱟᱝ ᱜᱟᱯᱟᱞᱢᱟᱨᱟᱣ ᱠᱟᱛᱮ, ᱱᱤᱭᱟᱹ ᱠᱷᱟᱴᱚ ᱜᱟᱯᱟᱞᱢᱟᱨᱟᱣ ᱟᱯᱮ ᱥᱟᱢᱟᱝ ᱨᱤᱧ ᱫᱚᱦᱚ ᱠᱮᱫᱟ᱾ ᱟᱨ ᱥᱟᱱᱟᱢ ᱠᱚ ᱤᱧ ᱥᱮᱫ ᱠᱷᱚᱱ ᱡᱚᱦᱟᱨ᱾